ᱟᱹᱰᱤ ᱱᱚᱝᱨᱟ, ᱟᱹᱰᱤ ᱠᱷᱟᱨᱟᱯ ᱜᱮᱞᱤᱧ ᱵᱩᱡᱷᱟᱹᱣ ᱮᱫᱟ, ᱡᱟ ᱯᱚᱨᱤᱵᱚᱨᱛᱚᱱ ᱮᱠᱵᱟᱨᱮ ᱛᱮ ᱵᱟᱝ ᱦᱩᱭ ᱠᱟᱱᱟ᱾ ᱟᱨ ᱱᱚᱜᱼᱚᱭ ᱛᱚ ᱨᱟᱪᱟ ᱛᱮᱦᱚᱸ ᱥᱮ ᱴᱟᱺᱰᱤ ᱛᱮᱦᱚᱸ ᱢᱚᱡᱽ ᱵᱟᱝ᱾ ᱵᱟᱛᱷᱨᱩᱢ ᱨᱮᱱᱟᱜ ᱠᱷᱩᱵᱤ ᱚᱥᱩᱵᱤᱫᱷᱟ ᱦᱩᱭᱩᱜ ᱠᱟᱱᱟ ᱟᱨ ᱫᱟᱜ ᱨᱮᱱᱟᱜ ᱦᱚᱸ ᱠᱟᱹᱴᱤᱡ ᱚᱥᱩᱵᱤᱫᱷᱟ ᱦᱩᱭᱩᱜ ᱠᱟᱱᱟ, ᱚᱱᱟᱜᱮ᱾ ᱵᱟᱠᱷᱟᱡ ᱫᱚ ᱚᱱᱱᱚ ᱠᱤᱪᱷᱩ ᱫᱚ ᱡᱚᱛᱚ ᱜᱮ ᱴᱷᱤᱠ ᱜᱮᱭᱟ᱾ ᱟᱨ ᱮᱢᱱᱤ ᱵᱷᱟᱜᱮ ᱴᱷᱤᱠ ᱜᱮᱭᱟ, ᱡᱩᱫᱤ ᱢᱟᱱᱮ ᱵᱟᱛᱷᱨᱩᱢ ᱛᱟᱦᱮᱸ ᱠᱚᱜᱼᱟ ᱟᱭᱳ ᱦᱚᱲ ᱡᱚᱱᱱᱮ ᱟᱹᱰᱤ ᱵᱷᱟᱜᱮ ᱠᱚᱜᱼᱟ᱾ ᱦᱮᱸ, ᱵᱟᱛᱷᱨᱩᱢ ᱡᱩᱫᱤ ᱟᱭᱳ ᱦᱚᱲ ᱡᱚᱱᱱᱮ ᱛᱟᱦᱮᱸ ᱠᱚᱜᱼᱟ, ᱛᱟᱦᱚᱞᱮ ᱠᱷᱩᱵᱤ ᱵᱷᱟᱞᱮ ᱠᱚᱜᱼᱟ᱾ ᱦᱮᱸ᱾ ᱟᱭᱢᱟ ᱦᱚᱲ ᱠᱚ ᱡᱟᱣᱨᱟ ᱟᱠᱟᱱ ᱛᱟᱵᱚᱱᱟ ᱱᱚᱜᱼᱚ ᱱᱟ 2 ᱵᱚᱪᱷᱚᱨ ᱨᱮᱱᱟᱜ ᱡᱟᱦᱟᱸ ᱛᱮᱛᱟᱝ, ᱱᱚᱣᱟ ᱛᱮᱛᱟᱝ ᱢᱮᱴᱟᱣ ᱞᱟᱹᱜᱤᱫ᱾ ᱟᱨ ᱡᱟᱦᱟᱸ ᱫᱚ ᱤᱧ ᱴᱷᱮᱱ ᱟᱹᱰᱤ ᱢᱟᱨᱟᱝ ᱠᱚᱥᱴᱚᱧ ᱵᱩᱡᱟ, ᱥᱮᱫᱟᱭ ᱠᱷᱚᱱ ᱜᱮ ᱱᱩᱱᱟᱹᱜ ᱦᱚᱲ ᱠᱚ ᱡᱟᱣᱨᱟᱜᱼᱟ ᱫᱮᱥ ᱫᱤᱥᱚᱢ ᱨᱮᱱ, ᱢᱮᱱᱠᱷᱟᱱ ᱱᱚᱰᱮ ᱢᱤᱫᱴᱮᱱ ᱠᱩᱲᱤ ᱦᱚᱯᱚᱱ ᱞᱟᱹᱜᱤᱫ ᱴᱚᱭᱞᱮᱴ ᱵᱟᱹᱱᱩᱜᱼᱟ, ᱱᱚᱰᱮ ᱵᱟᱛᱷᱨᱩᱢ ᱵᱟᱹᱱᱩᱜᱼᱟ᱾ ᱱᱚᱣᱟ ᱫᱚ ᱪᱮᱫ ᱞᱮᱠᱟᱱ ᱠᱟᱛᱷᱟ? ᱵᱟᱝ ᱫᱚ ᱠᱚᱢᱤᱴᱤ ᱜᱮ ᱚᱱᱟ ᱵᱟᱝ ᱠᱚ ᱮᱯᱤᱞᱮᱫ, ᱵᱟᱝ ᱠᱚ ᱟᱵᱮᱫᱚᱱᱮᱫ ᱜᱚᱵᱷᱢᱮᱱᱴ ᱴᱷᱮᱱ, ᱵᱟᱝ ᱫᱚ ᱪᱮᱫ ᱠᱟᱱᱟ? ᱱᱚᱰᱮ ᱫᱚ ᱯᱮ ᱮᱱᱰ ᱤᱭᱩᱡᱽ ᱚᱱᱠᱟ ᱠᱟᱛᱮ ᱦᱚᱸ ᱦᱩᱭ ᱫᱟᱲᱮᱭᱟᱜ ᱠᱮᱭᱟ, ᱢᱮᱱᱠᱷᱟᱱ ᱪᱮᱫᱟᱜ ᱵᱟᱹᱱᱩᱜᱼᱟ? ᱥᱮ ᱥᱟᱱᱛᱟᱲ ᱫᱚ ᱱᱚᱝᱠᱟ ᱜᱮ ᱟᱵᱚ ᱫᱚ ᱴᱟᱺᱰᱤ ᱴᱤᱠᱩᱨ ᱠᱚᱨᱮ ᱵᱚᱱ ᱫᱟᱜ ᱥᱮᱡ ᱟᱵᱚᱱ, ᱨᱟᱪᱟ ᱥᱮᱡ ᱵᱚᱱ ᱟᱲᱮ ᱡᱚᱝ ᱟᱵᱚᱱ᱾ ᱱᱚᱜᱼᱚ ᱱᱚᱣᱟ ᱤᱧ ᱫᱚ ᱟᱹᱰᱤ ᱢᱟᱨᱟᱝ ᱟᱜᱷᱟᱛ ᱤᱧ ᱧᱟᱢ ᱮᱫᱟ᱾ ᱱᱤᱛᱚᱜ ᱱᱩᱱᱟᱹᱜ ᱦᱚᱲ ᱢᱟᱥᱮ ᱚᱠᱟ ᱥᱮᱫ ᱠᱚ ᱪᱟᱞᱟᱜᱼᱟ? ᱤᱧᱟᱹᱜ ᱵᱟᱲᱟᱭ ᱢᱮᱱᱟᱜ ᱛᱤᱧᱟᱹ, ᱱᱚᱣᱟ ᱯᱟᱹᱦᱤᱞ ᱡᱚᱠᱷᱚᱱ ᱦᱩᱭ ᱞᱮᱱᱟ, ᱩᱱ ᱫᱚ ᱡᱷᱟᱲᱜᱨᱟᱢ ᱨᱮᱱ ᱮᱢᱯᱤ ᱩᱢᱟ ᱥᱚᱨᱮᱱ ᱮ ᱛᱟᱦᱮᱸ ᱠᱟᱱᱟ᱾ ᱩᱢᱟ ᱥᱚᱨᱮᱱ ᱠᱟᱛᱷᱟᱡ ᱱᱚᱰᱮ ᱞᱟᱹᱜᱤᱫ ᱠᱟᱞᱪᱟᱨᱟᱞ ᱢᱤᱫᱴᱮᱱ ᱦᱮᱨᱤᱴᱮᱡᱽ ᱞᱟᱹᱜᱤᱫ ᱟᱹᱰᱤ ᱴᱟᱠᱟ ᱥᱮᱝᱥᱚᱱ ᱞᱮᱫᱟ ᱢᱮᱱᱛᱮ ᱤᱧᱟᱹᱜ ᱵᱟᱰᱟᱭ ᱧᱟᱢ ᱞᱮᱫᱟ᱾ ᱟᱫᱚ ᱡᱟᱦᱟᱱ ᱠᱟᱨᱚᱱ ᱛᱮᱜᱮ ᱦᱩᱭᱩᱜ, ᱚᱠᱚᱭ ᱦᱚᱛᱮᱡ ᱛᱮ ᱦᱩᱭᱱᱟ, ᱚᱱᱟ ᱛᱚ ᱵᱟᱹᱧ ᱞᱟᱹᱭ ᱠᱮᱭᱟ, ᱢᱮᱱᱠᱷᱟᱱ ᱱᱚᱰᱮ ᱩᱱᱠᱩ ᱵᱟᱝ ᱠᱚ ᱩᱯᱩᱫ ᱞᱮᱱᱟ ᱱᱚᱰᱮ ᱡᱟᱭᱜᱟ ᱮᱢᱚᱜ᱾ ᱥᱮ ᱱᱚᱰᱮ ᱫᱚ ᱟᱞᱮ ᱫᱚ ᱡᱟᱦᱟᱸ ᱞᱮᱠᱟ ᱢᱮᱱᱟᱜ ᱞᱮᱭᱟ, ᱟᱞᱮ ᱥᱟᱱᱛᱟᱲ ᱡᱟᱦᱟᱸ ᱞᱮᱠᱟ ᱞᱮ ᱠᱟᱨᱵᱟᱨᱟ, ᱚᱱᱠᱟ ᱜᱮ ᱛᱟᱦᱮᱱ ᱢᱟ, ᱱᱚᱰᱮ ᱟᱞᱚ ᱩᱱᱱᱚᱛᱤ ᱦᱩᱭᱩᱜ ᱢᱟ᱾ ᱱᱚᱜᱼᱚ ᱱᱚᱣᱟ ᱩᱭᱦᱟᱹᱨ ᱵᱷᱟᱵᱽᱱᱟ ᱫᱚ ᱟᱹᱰᱤ ᱤᱧ ᱴᱷᱮᱱ ᱠᱚᱥᱴᱚᱧ ᱧᱟᱢᱟ᱾ ᱚᱠᱚᱭ ᱠᱟᱱᱟ ᱠᱚ ᱱᱚᱣᱟ ᱨᱮ, ᱚᱱᱟ ᱫᱚ ᱵᱟᱹᱧ ᱵᱟᱲᱟᱭ ᱠᱚᱣᱟ᱾ ᱠᱚᱞᱮᱱᱫᱨᱚ ᱵᱟᱹᱵᱩ ᱟᱹᱰᱤ ᱫᱟᱢᱟᱱ ᱠᱟᱛᱷᱟ ᱢᱮᱱᱮᱜᱼᱟ᱾ ᱢᱟᱹᱭ, ᱟᱵᱮᱱ ᱚᱠᱟ ᱠᱷᱚᱱ ᱵᱮᱱ ᱦᱮᱡ ᱟᱠᱟᱱᱟ? ᱜᱩᱥᱠᱚᱨᱟ ᱠᱷᱚᱱ᱾ ᱚᱠᱟ ᱰᱤᱥᱴᱨᱤᱠᱴ ᱚᱱᱟ ᱫᱚ? ᱯᱩᱨᱵᱚ ᱵᱚᱨᱫᱷᱚᱢᱟᱱ᱾ ᱟᱪᱪᱷᱟ, ᱱᱚᱰᱮ ᱦᱮᱡ ᱠᱟᱛᱮ ᱪᱮᱫ ᱞᱮᱠᱟ ᱵᱮᱱ ᱵᱩᱡᱷᱟᱹᱣ ᱮᱫᱟ? ᱟᱹᱰᱤ ᱱᱚᱝᱨᱟ, ᱟᱹᱰᱤ ᱠᱷᱟᱨᱟᱯ ᱜᱮᱞᱤᱧ ᱵᱩᱡᱷᱟᱹᱣ ᱮᱫᱟ᱾ ᱡᱟ ᱯᱚᱨᱤᱵᱚᱨᱛᱚᱱ ᱮᱠᱵᱟᱨᱮ ᱛᱮ ᱵᱟᱝ ᱦᱩᱭ ᱠᱟᱱᱟ᱾ ᱟᱨ ᱱᱚᱜᱼᱚᱭ ᱛᱚ ᱨᱟᱪᱟ ᱛᱮᱦᱚᱸ ᱥᱮ ᱴᱟᱺᱰᱤ ᱛᱮᱦᱚᱸ ᱢᱚᱡᱽ ᱵᱟᱝ᱾ ᱛᱟᱨᱯᱚᱨ ᱡᱟᱦᱟᱸ ᱥᱮᱫ ᱜᱮ ᱠᱩᱲᱤ ᱠᱚᱠᱚ ᱪᱟᱞᱟᱜᱼᱟ, ᱚᱱᱛᱮ ᱜᱮ ᱠᱚᱲᱟ ᱠᱚ, ᱟᱞᱟᱫᱟ ᱦᱚᱸ ᱵᱟᱹᱱᱩᱜ ᱠᱟᱫᱟ ᱡᱮ ᱡᱟᱦᱟᱸ ᱥᱮᱫ ᱠᱩᱲᱤ ᱜᱤᱫᱽᱨᱟᱹ ᱠᱚ ᱪᱟᱞᱟᱜᱼᱟ, ᱚᱱᱛᱮ ᱠᱚᱲᱟ ᱜᱤᱫᱽᱨᱟᱹ ᱵᱟᱠᱚ ᱪᱟᱞᱟᱜᱼᱟ, ᱚᱱᱟ ᱦᱚᱸ ᱵᱟᱝ᱾ ᱢᱤᱫ ᱠᱟᱛᱷᱟ ᱛᱮ ᱦᱩᱭᱩᱜ ᱠᱟᱱᱟ ᱡᱮ ᱴᱚᱭᱞᱮᱴ ᱨᱮᱱᱟᱜ ᱵᱮᱵᱚᱥᱛᱷᱟ ᱟᱹᱰᱤ ᱜᱮ ᱠᱷᱟᱨᱟᱯ ᱜᱮᱭᱟ᱾ ᱦᱮᱸ, ᱱᱚᱣᱟ ᱴᱚᱭᱞᱮᱴ ᱨᱮᱱᱟᱜ ᱵᱮᱵᱚᱥᱛᱷᱟ ᱡᱮ ᱦᱟᱯᱮᱱ ᱫᱤᱱ ᱨᱮ ᱵᱷᱟᱹᱜᱤᱜᱼᱟ, ᱛᱚ ᱟᱹᱰᱤ ᱱᱟᱯᱟᱭ ᱠᱚᱜᱼᱟ᱾ ᱴᱨᱟᱢ ᱨᱮᱭᱟᱜ ᱦᱚᱸ ᱯᱨᱚᱪᱚᱱᱰᱚ ᱥᱚᱢᱚᱥᱥᱟ, ᱟᱨ ᱱᱚᱜᱼᱚᱭ ᱜᱟᱹᱰᱭᱟᱹ ᱠᱚ ᱢᱮᱱᱟᱜ ᱠᱟᱫᱟ, ᱟᱥᱮ ᱯᱟᱥᱮ ᱨᱮ ᱯᱨᱚᱪᱚᱱᱰᱚ ᱱᱚᱝᱨᱟ ᱜᱮᱭᱟ᱾ ᱚᱱᱟ ᱠᱚ ᱥᱟᱯᱷᱟ ᱥᱟᱹᱯᱷᱤ ᱮᱠᱫᱚᱢ ᱯᱩᱨᱟᱹᱴᱟ ᱪᱟᱹᱭᱟ᱾ ᱟᱨ ᱡᱮᱢᱚᱱ ᱠᱤ, ᱡᱮᱢᱚᱱ ᱫᱤᱜᱷᱟ ᱨᱮᱜᱮ ᱧᱮᱞ ᱢᱮ, ᱨᱩᱢ ᱯᱷᱩᱢ, ᱢᱟᱱᱮ ᱴᱚᱭᱞᱮᱴ ᱨᱮᱭᱟᱜ ᱡᱚᱛᱚ ᱵᱮᱵᱚᱥᱛᱷᱟ ᱢᱮᱱᱟᱜ ᱠᱟᱫᱟ᱾ ᱡᱮᱢᱚᱱ ᱱᱚᱸᱰᱮ ᱫᱚ ᱥᱮᱨᱚᱠᱚᱢ ᱫᱚ ᱪᱮᱫ ᱦᱚᱸ ᱵᱮᱵᱚᱥᱛᱷᱟ ᱫᱚ ᱵᱟᱹᱱᱩᱜ ᱠᱟᱫᱟ᱾ ᱱᱚᱸᱰᱮ ᱫᱚ ᱟᱪᱪᱷᱟ, ᱱᱤᱭᱟᱹ ᱯᱟᱴᱟᱵᱤᱸᱫᱟᱹ ᱡᱮ ᱱᱮᱥ ᱜᱮ ᱯᱨᱚᱛᱷᱚᱢ ᱵᱤᱱ ᱦᱮᱡ ᱟᱠᱟᱱᱟ ᱥᱮ ᱱᱤᱭᱟᱹ ᱟᱜᱮ ᱵᱤᱱ ᱦᱮᱡ ᱞᱮᱱᱟ? ᱵᱟᱝ, ᱱᱤᱭᱟᱹ ᱟᱜᱮ ᱨᱮᱞᱤᱧ ᱦᱮᱡ ᱵᱟᱲᱟ ᱟᱠᱟᱱᱟ᱾ ᱛᱚᱠᱷᱚᱱ ᱪᱤᱠᱟ, ᱛᱚᱠᱷᱚᱱ ᱠᱤ ᱴᱚᱭᱞᱮᱴ ᱛᱟᱦᱮᱸ ᱞᱮᱱᱟ? ᱛᱚᱠᱷᱚᱱ ᱦᱚᱸ ᱥᱮ ᱮᱠᱤ ᱜᱮ ᱢᱮᱱᱟᱜ ᱟᱠᱟᱫᱟ᱾ ᱟᱨ ᱱᱤᱭᱟᱹ ᱯᱚᱨᱮ ᱪᱮᱫ ᱦᱩᱭᱩᱜᱼᱟ ᱠᱤ ᱡᱟᱱᱤ, ᱨᱤᱠᱩᱭᱮᱥᱴ ᱢᱮᱱᱟᱜ ᱟᱠᱟᱫᱟ, ᱡᱩᱫᱤ ᱠᱚ ᱠᱚᱨᱟᱣ ᱞᱮᱠᱷᱟᱡ᱾ ᱵᱚᱫᱚᱞᱚᱜ ᱢᱟ, ᱯᱟᱞᱴᱟᱜ ᱢᱟ᱾ ᱟᱪᱪᱷᱟ, ᱱᱚᱣᱟ ᱢᱟᱫᱽᱫᱷᱚᱢ ᱛᱮ ᱱᱚᱣᱟ ᱜᱮᱞᱤᱧ ᱢᱮᱱ ᱦᱚᱪᱚᱭᱮᱫᱟ ᱡᱮ ᱟᱵᱚ ᱠᱚᱨᱮᱱ ᱡᱟᱦᱟᱸ ᱠᱚᱢᱤᱴᱤ ᱠᱚ ᱢᱮᱱᱟᱜ ᱠᱚᱣᱟ ᱱᱚᱣᱟ ᱠᱚᱨᱮᱱ, ᱩᱱᱠᱩ ᱠᱚ ᱡᱟᱛᱮ ᱱᱚᱣᱟ ᱛᱤᱨᱞᱟᱹ ᱠᱚᱣᱟᱜ ᱫᱩᱠ ᱦᱟᱨᱠᱮᱛ ᱠᱚ ᱵᱩᱡᱽ ᱢᱟ ᱟᱨ ᱦᱟᱯᱮᱱ ᱫᱤᱱ ᱨᱮ ᱱᱚᱝᱠᱟᱱᱟᱜ ᱵᱮᱵᱚᱥᱛᱷᱟ ᱠᱚ ᱫᱚᱦᱚᱭ ᱢᱟ᱾ ᱱᱚᱣᱟ ᱢᱮᱱ ᱥᱤᱞᱫᱟᱹ ᱯᱟᱛᱟ ᱨᱮ ᱡᱮ ᱠᱚᱢᱤᱴᱤ ᱡᱮ ᱛᱚᱨᱚᱯ ᱠᱷᱚᱱᱟᱜ ᱡᱮ ᱪᱤᱠᱟ ᱠᱚ ᱵᱮᱵᱚᱥᱛᱷᱟ ᱠᱚ ᱦᱟᱛᱟᱣ ᱠᱟᱫᱟ ᱟᱨ ᱪᱮᱫ ᱵᱮᱵᱚᱥᱛᱷᱟ ᱮᱠᱷᱚᱱ ᱵᱟᱹᱪᱩᱜᱼᱟ, ᱩᱱᱠᱩ ᱟᱠᱚᱣᱟᱜ ᱢᱚᱪᱟ ᱛᱮᱵᱚᱱ ᱟᱸᱡᱚᱢᱟ᱾ ᱟᱪᱪᱷᱟ, ᱟᱵᱤᱱᱟᱜ ᱧᱩᱛᱩᱢ? ᱨᱩᱢᱟ ᱦᱮᱢᱵᱨᱚᱢ᱾ ᱡᱮ ᱚᱠᱟ ᱠᱷᱚᱱᱟᱜ ᱵᱤᱱ ᱦᱤᱡᱩᱜ ᱠᱟᱱᱟ? ᱵᱟᱸᱠᱩᱲᱟ ᱡᱮᱞᱟ ᱯᱟᱛᱚᱥᱟᱦᱮᱫ ᱛᱷᱟᱱᱟ᱾ ᱯᱟᱛᱚᱥᱟᱦᱮᱫ ᱛᱷᱟᱱᱟ ᱠᱷᱚᱱᱟᱜ᱾ ᱟᱪᱪᱷᱟ, ᱦᱚᱸᱜᱼᱚ ᱚᱸᱰᱮ ᱡᱮ ᱯᱟᱴᱟᱵᱤᱸᱫᱟᱹ ᱡᱮ ᱦᱚᱸᱜᱼᱚᱭ ᱯᱚᱨᱚᱵᱽ, ᱫᱚᱢᱮ, ᱢᱟᱱᱮ ᱟᱹᱰᱤ ᱢᱟᱨᱟᱝ ᱯᱚᱨᱚᱵᱽ ᱠᱟᱱᱟ ᱱᱤᱭᱟᱹ᱾ ᱛᱚ ᱱᱤᱭᱟᱹ ᱯᱚᱨᱚᱵᱽ ᱨᱮ ᱪᱮᱫᱟᱜ ᱢᱮᱱᱟᱜᱼᱟ, ᱟᱨ ᱟᱵᱤᱱᱟᱜ ᱢᱚᱪᱟ ᱠᱷᱚᱱᱟᱜ᱾ ᱚᱥᱩᱵᱤᱫᱷᱟ ᱵᱚᱞᱛᱮ ᱵᱟᱛᱷᱨᱩᱢ ᱨᱮᱱᱟᱜ ᱠᱷᱩᱵᱤ ᱚᱥᱩᱵᱤᱫᱷᱟ ᱦᱩᱭᱩᱜ ᱠᱟᱱᱟ, ᱟᱨ ᱫᱟᱜ ᱨᱮᱱᱟᱜ ᱦᱚᱸ ᱠᱟᱹᱴᱤᱡ ᱚᱥᱩᱵᱤᱫᱷᱟ ᱦᱩᱭᱩᱜ ᱠᱟᱱᱟ, ᱚᱱᱟᱜᱮ᱾ ᱵᱟᱠᱷᱟᱡ ᱫᱚ ᱚᱱᱱᱚ ᱠᱤᱪᱷᱩ ᱫᱚ ᱡᱚᱛᱚ ᱜᱮ ᱴᱷᱤᱠ ᱜᱮᱭᱟ᱾ ᱟᱨ ᱮᱢᱱᱤ ᱵᱷᱟᱜᱮ ᱴᱷᱤᱠ ᱜᱮᱭᱟ, ᱡᱩᱫᱤ ᱢᱟᱱᱮ ᱵᱟᱛᱷᱨᱩᱢ ᱛᱟᱦᱮᱸ ᱠᱚᱜᱼᱟ ᱟᱭᱳ ᱦᱚᱲ ᱡᱚᱱᱱᱮ ᱟᱹᱰᱤ ᱵᱷᱟᱜᱮ ᱠᱚᱜᱼᱟ᱾ ᱦᱮᱸ, ᱵᱟᱛᱷᱨᱩᱢ ᱡᱩᱫᱤ ᱟᱭᱳ ᱦᱚᱲ ᱡᱚᱱᱱᱚ ᱛᱟᱦᱮᱸ ᱠᱚᱜᱼᱟ, ᱛᱟᱦᱚᱞᱮ ᱠᱷᱩᱵᱤ ᱵᱷᱟᱞᱮ ᱠᱚᱜᱼᱟ᱾ ᱦᱮᱸ, ᱛᱟᱛᱮ ᱡᱩᱫᱤ 10-20 ᱴᱟᱠᱟᱭ ᱮᱢ ᱠᱟᱛᱮ ᱦᱚᱸ ᱠᱚᱨᱟᱣ ᱞᱮᱠᱷᱟᱱ ᱟᱹᱰᱤ ᱠᱚᱨᱟᱣ ᱞᱮᱠᱷᱟᱱ ᱵᱷᱟᱞᱮ ᱠᱚᱜ ᱜᱮᱭᱟ᱾ ᱵᱷᱟᱜᱮ ᱠᱚᱜ ᱜᱮᱭᱟ᱾ ᱛᱚ ᱱᱤᱭᱟᱹ ᱜᱮ ᱟᱞᱮ ᱦᱚᱸᱜᱼᱚ ᱱᱤᱭᱟᱹ ᱢᱤᱰᱤᱭᱟ ᱛᱟᱞᱟᱛᱮ ᱱᱤᱭᱟᱹ ᱩᱫᱩᱜ ᱞᱮ ᱪᱮᱥᱴᱟᱭᱮᱫᱟ ᱡᱮ ᱯᱟᱴᱟᱵᱤᱸᱫᱟᱹ ᱩᱱ ᱵᱚᱲᱚᱣᱟᱜ ᱢᱤᱫᱴᱤᱡ ᱡᱮ ᱦᱚᱸᱜᱼᱚ ᱱᱤᱭᱟᱹ ᱦᱚᱲᱟᱜ ᱡᱮ ᱤᱱᱴᱟᱨᱱᱮᱥᱱᱟᱞ ᱯᱷᱮᱥᱴᱤᱵᱷᱮᱞ ᱡᱟᱦᱟᱸ ᱠᱚ ᱞᱟᱹᱭᱫᱟ, ᱛᱚ ᱱᱤᱝᱠᱟᱹᱱᱟᱜ ᱯᱟᱴᱟᱵᱤᱸᱫᱟᱹ ᱨᱮ ᱡᱮ ᱦᱚᱸᱜᱼᱚ ᱱᱤᱭᱟᱹ ᱯᱚᱨᱚᱵᱽ ᱨᱮ ᱢᱤᱫᱴᱤᱡ ᱚᱥᱩᱵᱤᱫᱷᱟ ᱫᱤᱥᱟᱹᱜ ᱠᱟᱱᱟ, ᱡᱟᱦᱟᱸᱭ ᱚᱱᱟ ᱵᱟᱛᱷᱨᱩᱢ ᱵᱟᱹᱪᱩᱜᱼᱟ ᱟᱭᱳ ᱦᱚᱲ ᱛᱟᱠᱚᱣᱟᱜ᱾ ᱛᱚ ᱱᱤᱭᱟᱹ ᱡᱩᱫᱤ ᱵᱟᱛᱷᱨᱩᱢ ᱛᱟᱦᱮᱸ ᱠᱚᱜᱼᱟ, ᱛᱟᱦᱚᱞᱮ ᱚᱵᱚᱥᱥᱳᱭ ᱡᱟᱦᱟᱸᱭ ᱠᱚ ᱦᱤᱡᱩᱜ ᱠᱟᱱᱟ ᱥᱮ ᱡᱟᱦᱟᱸᱭ ᱠᱚ ᱦᱮᱡ ᱟᱠᱟᱱᱟ, ᱩᱱᱠᱩ ᱟᱹᱰᱤ ᱥᱩᱵᱤᱫᱷᱟ ᱠᱚᱜᱼᱟ᱾ ᱛᱚ ᱡᱮ ᱴᱷᱤᱠ ᱜᱮ ᱛᱟᱦᱚᱞᱮ, ᱟᱨ ᱟᱞᱮ ᱱᱚᱣᱟ ᱢᱤᱰᱤᱭᱟ ᱠᱷᱚᱱᱟᱜ ᱟᱹᱰᱤ ᱟᱹᱰᱤ ᱥᱟᱨᱦᱟᱣ, ᱟᱨ ᱱᱤᱝᱠᱟᱹ ᱜᱮ ᱦᱤᱡᱩᱜ ᱯᱮ ᱯᱟᱴᱟᱵᱤᱸᱫᱟᱹ, ᱟᱨ ᱱᱤᱝᱠᱟᱹ ᱜᱮ ᱟᱨᱦᱚᱸ ᱨᱟᱠᱟᱵ ᱫᱚᱦᱚᱭ ᱯᱮ, ᱡᱮ ᱪᱮᱠᱟ ᱵᱩᱡᱷᱟᱹᱜ ᱠᱟᱱᱟ ᱚᱱᱟ ᱠᱚᱢᱮᱱᱴ ᱵᱚᱠᱥ ᱨᱮ ᱚᱞ ᱯᱮ, ᱦᱟᱯᱮᱱ ᱫᱤᱱ ᱨᱮ ᱡᱮᱢᱚᱱ ᱟᱞᱚ ᱥᱚᱢᱚᱥᱥᱟ ᱦᱩᱭᱩᱜ ᱢᱟ᱾ ᱟᱨ ᱴᱷᱤᱠ ᱜᱮᱭᱟ ᱛᱚᱵᱮ᱾ ᱟᱞᱮ ᱫᱚ ᱟᱹᱰᱤ ᱥᱟᱺᱜᱤᱧ ᱠᱷᱚᱱ ᱞᱮ ᱦᱤᱡᱩᱜᱼᱟ᱾ ᱟᱫᱚ ᱱᱚᱜᱼᱚᱭ ᱡᱮ ᱱᱚᱛᱮ ᱨᱮᱫᱚ ᱱᱤᱭᱟᱹ ᱵᱤᱨ ᱞᱟᱴᱟ, ᱟᱯᱮ ᱫᱤᱥᱚᱢ ᱫᱚ ᱵᱤᱨ ᱞᱟᱴᱟ ᱜᱟᱡᱟᱲ ᱠᱚ ᱡᱟᱦᱟᱸ ᱠᱚ ᱢᱮᱱᱟᱜ ᱟᱱᱟ, ᱢᱮᱱᱟᱜ ᱟᱠᱟᱫ ᱛᱟᱯᱮᱭᱟ ᱛᱚ? ᱟᱞᱮ ᱱᱟᱢᱟᱞ ᱫᱤᱥᱚᱢ ᱢᱟ ᱱᱚᱝᱠᱟ ᱦᱚᱸ ᱵᱟᱹᱱᱩᱜ ᱟᱱᱟ᱾ ᱟᱫᱚ ᱚᱱᱟ ᱴᱚᱭᱞᱮᱴ ᱠᱚ ᱵᱟ ᱚᱱᱟ ᱤᱡ ᱟᱰᱚ ᱡᱚᱝ ᱨᱮᱱᱟᱜ ᱠᱚ ᱡᱩᱫᱤ ᱠᱟᱹᱴᱤᱡ ᱵᱚᱱ ᱵᱮᱵᱚᱥᱛᱷᱟ ᱠᱟᱜᱼᱟ ᱵᱚᱱ, ᱦᱮᱸ, ᱚᱱᱟ ᱠᱚ ᱟᱹᱰᱤ ᱱᱟᱯᱟᱭ ᱜᱮᱞᱮ ᱵᱩᱡᱽ ᱠᱮᱭᱟᱞᱮ᱾ ᱪᱮᱫᱟᱜ ᱥᱮ ᱵᱟᱝᱟ, ᱟᱞᱮ ᱫᱚ ᱥᱚᱦᱚᱨ ᱚᱧᱪᱚᱞ ᱦᱚᱲ ᱠᱟᱱᱟᱞᱮ᱾ ᱟᱞᱮ ᱫᱚ ᱚᱲᱟᱜ ᱵᱮᱜᱚᱨ ᱵᱟᱨᱦᱮ ᱫᱚ ᱵᱟᱝᱞᱮ ᱫᱟᱬᱟᱱ ᱜᱮᱭᱟᱞᱮ᱾ ᱟᱨ ᱥᱟᱱᱟᱢ ᱠᱚᱜᱮ ᱡᱮ ᱢᱟᱱᱮ ᱡᱚᱛᱚ ᱦᱚᱲ ᱡᱮ ᱴᱚᱭᱞᱮᱴ ᱜᱮ ᱵᱮᱵᱚᱦᱟᱨ ᱩᱪᱤᱛ ᱠᱟᱱᱟ᱾ ᱦᱮᱸ, ᱩᱪᱤᱛ ᱠᱟᱱᱟ᱾ 10 ᱴᱟᱠᱟ 20 ᱴᱟᱠᱟ ᱠᱚ ᱦᱟᱛᱟᱣᱟ ᱠᱚᱢᱤᱴᱤ, ᱦᱳᱭ, ᱦᱳᱭ᱾ ᱟᱫᱚ ᱱᱚᱜᱼᱚᱭ ᱡᱮ ᱱᱩᱱ ᱢᱟᱨᱟᱝ ᱯᱟᱛᱟ ᱯᱚᱨᱚᱵᱽ ᱛᱟᱵᱚᱱ, ᱟᱫᱚ ᱱᱚᱰᱮ ᱦᱚᱸ ᱡᱩᱫᱤ ᱚᱱᱠᱟᱱ ᱢᱤᱫᱴᱟᱝ ᱵᱟᱨᱭᱟ ᱚᱱᱠᱟ ᱛᱟᱦᱮᱸ ᱠᱚᱜᱼᱟ, ᱠᱤᱪᱷᱩᱴᱟ ᱨᱮᱦᱚᱸ, ᱡᱷᱚᱛᱚ ᱵᱟᱝ ᱨᱮᱦᱚᱸ ᱠᱤᱪᱷᱩᱴᱟ ᱨᱮᱦᱚᱸ ᱛᱚ ᱴᱮᱠᱮᱞ ᱠᱚᱜ ᱛᱟᱵᱚᱱᱟ᱾